ᱪᱮᱞᱮᱭᱟ ᱜᱚᱲᱚᱢ ᱦᱟᱲᱟᱢ, ᱚᱠᱟ ᱥᱮᱱᱮᱢ ᱚᱰᱚᱠᱮᱱᱟ ᱥᱩᱴ ᱵᱩᱴ ᱠᱟᱛᱮᱫ ᱫᱚ? ᱮᱭᱟ ᱜᱚᱲᱚᱢ ᱠᱚᱲᱟ, ᱜᱚᱲᱚᱢ ᱦᱟᱲᱟᱢ ᱠᱚ ᱟᱞᱚᱢ ᱦᱚᱦᱚ ᱵᱟᱲᱟᱣᱟᱹᱧᱟ ᱱᱚᱣᱟ ᱛᱟᱞᱟ ᱯᱟᱨᱠ ᱠᱚᱨᱮ, ᱟᱨ ᱵᱟᱝᱠᱷᱟᱱᱮᱢ ᱞᱟᱡᱟᱣ ᱦᱚᱪᱚᱭᱤᱧᱟ᱾ ᱵᱟᱢ ᱵᱟᱰᱟᱭᱟ, ᱛᱮᱦᱮᱧ ᱯᱟᱨᱟ 7 ᱯᱷᱮᱵᱽᱨᱩᱣᱟᱨᱤ ᱠᱟᱱᱟ, ᱛᱮᱦᱮᱧ ᱫᱚ ᱨᱳᱡᱽ ᱰᱮ ᱠᱟᱱᱟ᱾ ᱵᱟᱦᱟᱧ ᱮᱢᱟᱭᱟ ᱢᱤᱫᱴᱟᱹᱝ ᱠᱩᱲᱤ, ᱵᱩᱡᱷᱟᱹᱣ ᱠᱮᱜᱼᱟᱢ? ᱚᱱᱟᱛᱮ ᱱᱚᱣᱟ ᱯᱟᱨᱠ ᱥᱮᱱᱤᱧ ᱦᱮᱡ ᱟᱠᱟᱱᱟ᱾ ᱩᱵ ᱠᱚᱧ ᱠᱚᱞᱚᱨ ᱠᱟᱜᱼᱟ, ᱯᱩᱨᱟᱹ ᱦᱮᱸᱫᱮ ᱜᱮ, ᱠᱚᱲᱟ ᱞᱮᱠᱟ ᱵᱟᱹᱧ ᱧᱮᱞᱚᱜ ᱠᱟᱱᱛᱮ? ᱦᱳᱭᱟ ᱜᱚᱲᱚᱢ ᱦᱟᱲᱟᱢ, ᱯᱩᱨᱟᱹᱯᱩᱨᱤ ᱦᱤᱨᱳ ᱜᱮᱢ ᱧᱮᱞᱚᱜ ᱠᱟᱱᱟ᱾ ᱱᱚᱣᱟ ᱡᱟᱱᱟᱢ ᱨᱮᱦᱚᱸ ᱵᱷᱟᱞᱮᱱᱴᱟᱭᱤᱱᱥ ᱰᱮ ᱢᱟᱱᱟᱣ ᱥᱟᱱᱟᱭᱮᱫ ᱢᱮᱭᱟ, ᱦᱟᱦᱟᱲᱟ ᱜᱤᱧ ᱵᱩᱡᱷᱟᱹᱣᱮᱫᱼᱟ᱾ ᱭᱟ, ᱟᱞᱮ ᱠᱚ ᱢᱟᱱᱟᱣ ᱠᱟᱛᱷᱟ ᱜᱚᱲᱚᱢ ᱦᱟᱲᱟᱢ, ᱟᱢ ᱢᱟᱭᱟ ᱟᱢ ᱜᱮᱢ ᱦᱤᱨᱳᱜ ᱠᱟᱱ ᱫᱚ᱾ ᱢᱟ, ᱢᱟᱱᱟᱣ ᱢᱮ, ᱪᱮᱫ ᱤᱧ ᱢᱮᱛᱟᱢᱟ ᱟᱫᱚ᱾ ᱮ ᱜᱚᱲᱚᱢ ᱠᱚᱲᱟ, ᱦᱟᱹᱱᱤ ᱢᱤᱫᱴᱟᱹᱝ ᱠᱩᱲᱤ ᱱᱚᱛᱮ ᱜᱮ ᱦᱤᱡᱩᱜ ᱠᱟᱱᱟᱭ, ᱩᱱᱤ ᱛᱟᱱᱟᱜ ᱜᱮ ᱜᱳᱞᱟᱯ ᱵᱟᱦᱟᱧ ᱮᱢ ᱩᱛᱟᱹᱨᱟᱭᱟ᱾ ᱟᱢ ᱫᱚ ᱫᱩᱥᱮ ᱢᱤᱫ ᱫᱷᱟᱨᱮ ᱥᱮᱱᱚᱜ ᱛᱟᱞᱟᱝ ᱢᱮ, ᱟᱨ ᱵᱟᱝᱠᱷᱟᱱ ᱟᱢ ᱧᱮᱞ ᱠᱚᱛᱮ ᱩᱱᱤ ᱨᱩᱣᱟᱹᱲ ᱥᱮᱱᱚᱜᱼᱟᱭ᱾ ᱦᱳᱭᱟ ᱜᱚᱲᱚᱢ ᱦᱟᱲᱟᱢᱤᱧ ᱥᱮᱱᱚᱜ ᱠᱟᱱᱟ, ᱟᱞᱚᱢ ᱚᱱᱠᱟᱜᱼᱟ, ᱟᱹᱰᱤ ᱡᱳᱨ ᱠᱚᱲᱟ ᱥᱟᱱᱟᱭᱮᱫ ᱢᱮᱭᱟ᱾ ᱢᱟ ᱠᱚᱲᱟᱜ ᱢᱮ, ᱤᱧ ᱫᱚ ᱚᱱᱛᱮ ᱨᱤᱧ ᱛᱤᱸᱜᱩ ᱦᱟᱛᱟᱲᱚᱜ ᱠᱟᱱᱟ᱾ ᱮᱠᱥᱠᱤᱭᱩᱡᱽ ᱢᱤ, ᱟᱹᱵᱤᱱ ᱢᱤᱫᱴᱟᱹᱝ ᱜᱳᱞᱟᱯ ᱵᱟᱦᱟ ᱮᱢ ᱥᱟᱱᱟᱧ ᱠᱟᱱᱟ, ᱛᱮᱦᱮᱧ ᱞᱮᱠᱟᱱ ᱨᱳᱡᱽ ᱰᱮ ᱨᱮ, ᱦᱟᱛᱟᱣ ᱠᱟᱜ ᱵᱤᱱ ᱥᱮ᱾ ᱜᱳᱞᱟᱯ ᱵᱟᱦᱟ ᱮᱢ ᱥᱟᱱᱟᱭᱮᱫ ᱵᱤᱱᱟ ᱛᱮᱦᱮᱧ ᱞᱮᱠᱟᱱ ᱨᱳᱡᱽ ᱰᱮ ᱨᱮ? ᱱᱚᱣᱟ ᱢᱟ ᱟᱹᱰᱤ ᱵᱮᱥ ᱠᱟᱛᱷᱟ, ᱢᱮᱱᱠᱷᱟᱱ ᱤᱧ ᱜᱳᱞᱟᱯ ᱵᱟᱦᱟ ᱮᱢ ᱢᱟᱲᱟᱝ ᱨᱮ ᱟᱢᱟᱜ ᱵᱚᱦᱚᱜ ᱮᱢ ᱧᱮᱞ ᱟᱠᱟᱱᱟ ᱯᱩᱴᱨᱩ ᱦᱟᱲᱟᱢ? ᱵᱚᱦᱚᱜ ᱨᱮᱢᱟ ᱩᱵ ᱵᱟᱹᱱᱩᱜ ᱛᱟᱢᱟ᱾ ᱩᱵ ᱢᱟᱲᱟᱝ ᱚᱢᱚᱱ ᱦᱚᱪᱚᱭ ᱢᱮ, ᱤᱱᱟᱹ ᱯᱚᱨᱮ ᱤᱧ ᱜᱳᱞᱟᱯ ᱵᱟᱦᱟᱢ ᱤᱢᱟᱹᱧᱟ᱾ ᱵᱩᱡᱷᱟᱹᱣ ᱠᱮᱜᱼᱟᱢ? ᱱᱚᱱᱥᱮᱱᱥ᱾ ᱪᱮᱞᱮᱭᱟ ᱜᱚᱲᱚᱢ ᱦᱟᱲᱟᱢ, ᱟᱹᱰᱤ ᱡᱳᱨ ᱨᱳᱡᱽ ᱰᱮ ᱢᱟᱱᱟᱣ ᱥᱟᱱᱟᱭᱮᱫ ᱢᱮᱭᱟ᱾ ᱚᱠᱟ ᱞᱮᱠᱟ ᱠᱚ ᱢᱮᱛᱟᱜ ᱢᱮᱭᱟᱢ ᱵᱩᱡᱷᱟᱹᱣ ᱠᱮᱜᱼᱟ ᱛᱚ? ᱫᱩ ᱢᱟᱲᱟᱝ ᱪᱟᱞᱟᱜ ᱛᱮ ᱟᱹᱨᱥᱤ ᱛᱮ ᱧᱮᱞᱚᱜ ᱢᱮ, ᱟᱨ ᱚᱠᱟᱨᱮ ᱩᱵ ᱵᱟᱹᱱᱩᱜᱼᱟ, ᱚᱸᱰᱮ ᱩᱵ ᱚᱢᱚᱱ ᱦᱚᱪᱚᱭ ᱢᱮ᱾ ᱤᱱᱟᱹ ᱯᱚᱨᱮ ᱨᱳᱡᱽ ᱰᱮ ᱢᱟᱱᱟᱣ ᱦᱤᱡᱩᱜ ᱢᱮ, ᱵᱩᱡᱷᱟᱹᱣ ᱠᱮᱜᱼᱟᱢ? ᱭᱟ ᱜᱚᱲᱚᱢ ᱦᱟᱲᱟᱢ, ᱛᱮᱦᱮᱧ ᱫᱚ ᱪᱮᱫ ᱠᱷᱟᱹᱛᱤᱨ ᱯᱟᱨᱠ ᱛᱮᱫᱚᱢ ᱦᱮᱡ ᱟᱠᱟᱱᱟ? ᱟᱨᱦᱚᱸ ᱚᱠᱚᱭ ᱠᱩᱲᱤ ᱠᱚ ᱪᱮᱫ ᱠᱚᱢ ᱮᱢᱟ ᱠᱚ ᱞᱟᱹᱜᱤᱫ ᱥᱮ ᱪᱮᱫ? ᱭᱟ ᱜᱚᱲᱚᱢ ᱠᱚᱲᱟ, ᱛᱮᱦᱮᱧ ᱫᱚ ᱯᱨᱚᱯᱳᱡᱽ ᱰᱮ ᱠᱟᱱᱟ᱾ ᱛᱮᱦᱮᱧ ᱞᱮᱠᱟᱱ ᱫᱤᱱ ᱨᱮ ᱡᱟᱦᱟᱸᱭ ᱠᱩᱲᱤ ᱜᱮᱢ ᱯᱨᱚᱯᱳᱡᱽ ᱠᱚᱣᱟ, ᱵᱟᱝ ᱠᱚ ᱢᱟᱱᱟᱭᱟ᱾ ᱚᱱᱟ ᱠᱷᱟᱹᱛᱤᱨᱤᱧ ᱦᱮᱡ ᱟᱠᱟᱱᱟ᱾ ᱛᱮᱦᱮᱧ ᱫᱚ ᱡᱟᱦᱟᱸᱭ ᱜᱤᱧ ᱯᱨᱚᱯᱳᱡᱽ ᱱᱟᱯᱚᱲᱮᱭᱟ᱾ ᱛᱤᱱᱟᱹᱜ ᱫᱤᱱ ᱭᱟ ᱱᱚᱝᱠᱟ ᱰᱟᱺᱜᱩᱣᱟᱹ ᱛᱮᱫᱚᱧ ᱛᱟᱦᱮᱱᱟ? ᱦᱟᱹᱱᱤ ᱢᱤᱫᱴᱮᱱ ᱠᱩᱲᱤ ᱱᱚᱛᱮ ᱜᱮ ᱦᱤᱡᱩᱜ ᱠᱟᱱᱟ᱾ ᱮ ᱜᱚᱲᱚᱢ ᱠᱚᱲᱟ, ᱟᱢ ᱫᱚ ᱦᱟᱱᱛᱮ ᱨᱮ ᱛᱤᱸᱜᱩ ᱦᱟᱛᱟᱲᱚᱜ ᱛᱟᱞᱟᱝ ᱢᱮ, ᱛᱮᱦᱮᱧ ᱫᱚ ᱱᱩᱭᱤᱧ ᱯᱨᱚᱯᱳᱡᱽ ᱩᱛᱟᱹᱨᱮ ᱜᱮᱭᱟ᱾ ᱦᱳᱭᱟ ᱢᱟ ᱜᱚᱲᱚᱢ ᱦᱟᱲᱟᱢ, ᱤᱧ ᱫᱚ ᱚᱱᱛᱮ ᱨᱤᱧ ᱛᱤᱸᱜᱩ ᱦᱟᱛᱟᱲᱚᱜ ᱠᱟᱱᱟ᱾ ᱢᱟ, ᱟᱢ ᱜᱮ ᱛᱤᱱᱟᱹᱜ ᱯᱨᱚᱯᱳᱡᱽ ᱥᱟᱱᱟᱭᱮᱫ ᱢᱮᱭᱟ, ᱯᱨᱚᱯᱳᱡᱽ ᱦᱟᱛᱟᱲ ᱠᱚᱢ᱾ ᱮᱠᱥᱠᱤᱭᱩᱡᱽ ᱢᱤ, ᱛᱮᱦᱮᱧ ᱯᱨᱚᱯᱳᱡᱽ ᱰᱮ ᱠᱟᱱᱟ, ᱚᱱᱟᱛᱮ ᱡᱩᱫᱤ ᱵᱟᱹᱲᱤᱡ ᱵᱟᱹᱵᱤᱱ ᱢᱚᱱᱮᱭᱟ, ᱟᱭ ᱞᱟᱵᱷ ᱭᱩᱧ ᱢᱮᱛᱟ ᱵᱤᱱ ᱠᱟᱱᱟ᱾ ᱟᱹᱰᱤ ᱡᱳᱨ ᱯᱨᱚᱯᱳᱡᱽ ᱥᱟᱱᱟᱭᱮᱫ ᱢᱮᱭᱟ᱾ ᱟᱢ ᱧᱮᱞᱚᱜ ᱢᱮ ᱟᱨ ᱤᱧ ᱧᱮᱞᱤᱧ ᱢᱮ᱾ ᱟᱢᱤᱡ ᱦᱚᱯᱚᱱ ᱮᱨᱟ ᱞᱮᱠᱟᱧ ᱧᱮᱞᱚᱜ ᱠᱟᱱᱟ, ᱤᱧᱮᱢ ᱯᱨᱚᱯᱳᱡᱤᱧ ᱠᱟᱱᱟ᱾ ᱞᱟᱡᱟᱣ ᱵᱟᱢ ᱵᱩᱡᱷᱟᱹᱣᱮᱫᱼᱟ, ᱯᱩᱴᱨᱩ ᱦᱟᱲᱟᱢ? ᱪᱮᱞᱮᱭᱟ ᱜᱚᱲᱚᱢ ᱦᱟᱲᱟᱢ, ᱟᱹᱰᱤ ᱡᱳᱨ ᱯᱨᱚᱯᱳᱡᱽ ᱥᱟᱱᱟᱭᱮᱫ ᱢᱮᱭᱟ ᱵᱟ? ᱢᱟ ᱠᱩᱲᱟᱹᱭ ᱦᱟᱛᱟᱣ ᱡᱚᱝᱟᱜ ᱢᱮ᱾ ᱪᱮᱞᱮᱭᱟ ᱜᱚᱲᱚᱢ ᱦᱟᱲᱟᱢ, ᱛᱮᱦᱮᱧ ᱢᱟ ᱯᱩᱨᱟᱹᱯᱩᱨᱤᱢ ᱛᱷᱤᱨ ᱛᱷᱟᱨ ᱟᱠᱟᱱ ᱫᱚ᱾ ᱪᱮᱫ ᱠᱟᱛᱷᱟ ᱵᱟᱢ ᱞᱟᱹᱭ ᱵᱟᱲᱟᱭᱮᱫ ᱫᱚ? ᱛᱮᱦᱮᱧ ᱫᱚᱭᱟ ᱪᱚᱠᱞᱮᱴ ᱰᱮ, ᱚᱠᱚᱭ ᱪᱚᱠᱞᱮᱴ ᱮᱢ ᱮᱢᱟ ᱠᱚ ᱞᱟᱹᱜᱤᱫᱼᱟ? ᱞᱟᱹᱭ ᱧᱚᱜ ᱢᱮ᱾ ᱮᱭᱟ, ᱪᱮᱫ ᱠᱟᱛᱷᱟᱢ ᱞᱟᱹᱭᱮᱜᱼᱟ ᱜᱚᱲᱚᱢ ᱠᱚᱲᱟ? ᱚᱱᱟ ᱠᱚᱫᱚᱧ ᱵᱟᱰᱟᱭ ᱜᱮᱭᱟ᱾ ᱛᱮᱦᱮᱧ ᱫᱚ ᱪᱚᱠᱞᱮᱴ ᱰᱮ ᱠᱟᱱᱟ᱾ ᱚᱱᱟ ᱦᱤᱥᱟᱹᱵ ᱛᱮ ᱚᱱᱟ ᱥᱟᱨᱡᱚᱢ ᱰᱤᱦᱤ ᱨᱤᱱᱤᱡ ᱥᱟᱸᱜᱟᱛ ᱠᱩᱲᱤ ᱴᱷᱮᱱ ᱥᱮᱛᱟᱜ ᱨᱤᱧ ᱥᱮᱱ ᱞᱮᱱᱟ ᱢᱤᱫ ᱯᱟᱠᱮᱴ ᱪᱚᱠᱞᱮᱴ ᱤᱫᱤ ᱠᱟᱛᱮ᱾ ᱮᱭᱟ, ᱡᱚᱠᱷᱚᱱ ᱪᱚᱠᱞᱮᱴ ᱤᱧ ᱮᱢᱟ ᱫᱮᱭᱟ, ᱴᱷᱟᱭ ᱢᱮᱱᱛᱮ ᱮ ᱛᱷᱟᱯᱟ ᱠᱤᱫᱤᱧᱟ᱾ ᱢᱤᱛᱟᱹᱧ ᱠᱟᱱᱟᱭ, "ᱥᱟᱸᱜᱟᱛ, ᱤᱧ ᱛᱤᱥᱚᱜ ᱪᱚᱠᱞᱮᱴ ᱡᱚᱢ ᱮᱢ ᱧᱮᱞ ᱠᱟᱹᱫᱤᱧᱟ? ᱯᱟᱱ ᱛᱟᱱᱟᱜ ᱟᱨ ᱵᱟᱝᱠᱷᱟᱱ ᱫᱚ ᱜᱩᱴᱠᱟᱹ ᱛᱟᱱᱟᱜ ᱮᱢ ᱟᱹᱜᱩ ᱞᱮᱠᱷᱟᱱ ᱫᱚᱧ ᱦᱟᱛᱟᱣ ᱠᱮᱭᱟ᱾ ᱟᱢ ᱫᱚ ᱪᱚᱠᱞᱮᱴ ᱟᱹᱜᱩ ᱠᱟᱛᱮ ᱮᱢ ᱦᱮᱡ ᱟᱠᱟᱱᱟ᱾ ᱤᱧ ᱫᱚ ᱪᱤᱞᱤ ᱜᱤᱫᱽᱨᱟᱹ ᱠᱟᱹᱱᱟᱹᱧ?" ᱭᱟ, ᱟᱫᱚ ᱜᱚᱲᱚᱢ ᱦᱟᱲᱟᱢ, ᱱᱚᱣᱟ ᱪᱚᱠᱞᱮᱴ ᱰᱮ ᱨᱮ ᱪᱚᱠᱞᱮᱴ ᱡᱩᱫᱤ ᱵᱟᱠᱚ ᱦᱟᱛᱟᱣᱟ, ᱟᱫᱚ ᱜᱩᱴᱠᱟᱹ, ᱪᱮᱫ ᱜᱩᱴᱠᱟᱹᱢ ᱮᱢᱟ ᱠᱚᱣᱟ? ᱭᱟ, ᱜᱩᱴᱠᱟᱹ ᱰᱮ ᱟᱫᱚ ᱢᱟᱱᱟᱣ ᱦᱩᱭᱩᱜᱼᱟ ᱥᱮ ᱪᱮᱫ? ᱚᱱᱟ ᱜᱮᱛᱚᱭᱟ ᱜᱚᱲᱚᱢ ᱠᱚᱲᱟ, ᱱᱟᱦᱟᱜ ᱡᱩᱜᱽ ᱨᱮᱱ ᱠᱩᱲᱤ ᱢᱟ ᱵᱟᱝ ᱠᱚ ᱵᱩᱡᱷᱟᱹᱜᱼᱟ᱾ ᱭᱟ, ᱪᱚᱠᱞᱮᱴ ᱰᱮ ᱨᱮ ᱪᱚᱠᱞᱮᱴ ᱠᱚᱠᱚ ᱦᱟᱛᱟᱣᱟ, ᱱᱩᱠᱩ ᱫᱚ ᱦᱟᱱᱮ ᱯᱟᱱ ᱠᱚ ᱜᱩᱴᱠᱟᱹ ᱠᱚ ᱦᱟᱛᱟᱣ ᱥᱟᱱᱟ ᱠᱚᱣᱟ᱾ ᱟᱫᱚ ᱪᱮᱫ ᱯᱟᱱ ᱰᱮ ᱵᱚᱱ ᱢᱟᱱᱟᱣᱟ ᱥᱮ ᱪᱮᱫ? ᱥᱮ ᱫᱚᱠᱛᱟ ᱠᱚ ᱡᱚᱢ ᱠᱟᱛᱮ ᱫᱚᱠᱛᱟ ᱰᱮᱢ ᱢᱟᱱᱟᱣᱟ? ᱚᱱᱟ ᱠᱤ ᱜᱟᱱᱚᱜᱼᱟ? ᱮᱭᱟ ᱜᱚᱲᱚᱢ ᱦᱟᱲᱟᱢ, ᱟᱹᱛᱩ ᱫᱤᱥᱚᱢ ᱨᱤᱱ ᱠᱩᱲᱤ ᱠᱚᱢᱟ ᱫᱚᱠᱛᱟ ᱠᱚ ᱜᱩᱴᱠᱟᱹ ᱠᱚᱢᱟ ᱠᱚ ᱡᱚᱢ ᱜᱮᱭᱟ ᱥᱮ, ᱚᱱᱟ ᱠᱷᱟᱹᱛᱤᱨ ᱫᱚᱠᱛᱟ ᱠᱚ ᱜᱩᱴᱠᱟᱹ ᱠᱚ ᱯᱟᱱ ᱠᱚᱠᱚ ᱠᱚᱭᱮᱫ ᱢᱮᱭᱟ, ᱵᱩᱡᱷᱟᱹᱣ ᱠᱮᱜᱼᱟᱢ᱾ ᱦᱚᱣ ᱪᱷᱟᱰᱚ, ᱛᱮᱦᱮᱧ ᱢᱟ ᱤᱱᱠᱟᱹ ᱛᱮᱜᱮ ᱪᱟᱞᱟᱣᱮᱱᱟ᱾ ᱜᱟᱯᱟ ᱴᱮᱰᱤ ᱰᱮ, ᱜᱟᱯᱟ ᱴᱮᱰᱤ ᱰᱮ ᱨᱮ ᱪᱮᱫ ᱠᱚ ᱪᱤᱠᱟᱹ ᱦᱩᱭᱩᱜᱼᱟ, ᱚᱱᱟ ᱠᱟᱹᱴᱤᱡ ᱞᱟᱹᱭ ᱛᱟᱞᱟᱝ ᱢᱮᱥᱮ ᱜᱚᱲᱚᱢ ᱠᱚᱲᱟ᱾ ᱜᱚᱲᱚᱢ ᱦᱟᱲᱟᱢ, ᱛᱮᱦᱮᱧ ᱨᱮ ᱫᱮᱭᱟ ᱵᱟᱹᱧ ᱞᱟᱹᱭᱟᱢ ᱛᱟᱞᱟᱝᱟ, ᱜᱟᱯᱟ ᱞᱮᱱ ᱜᱮ, ᱜᱟᱯᱟ ᱦᱤᱡᱩᱜ ᱛᱟᱞᱟᱝ ᱢᱮ ᱯᱟᱨᱠ ᱛᱮ, ᱜᱟᱯᱟ ᱦᱟᱸᱜ ᱤᱧ ᱞᱟᱹᱭᱟᱢᱟ ᱜᱟᱯᱟ ᱴᱮᱰᱤ ᱰᱮ ᱨᱮ ᱪᱮᱫ ᱠᱚᱢ ᱪᱤᱠᱟᱹᱭᱟ᱾ ᱮ ᱜᱚᱲᱚᱢ ᱠᱚᱲᱟ, ᱭᱟ ᱞᱟᱹᱭ ᱛᱟᱞᱟᱝ ᱢᱮ, ᱛᱮᱦᱮᱧ ᱴᱮᱰᱤ ᱰᱮ ᱨᱮ ᱪᱮᱫ ᱪᱤᱠᱟᱹ ᱦᱩᱭᱩᱜᱼᱟ? ᱵᱩᱡᱷᱟᱹᱣ ᱠᱮᱜᱼᱟᱢ ᱜᱚᱲᱚᱢ ᱦᱟᱲᱟᱢ? ᱛᱮᱦᱮᱧ ᱫᱚ ᱴᱮᱰᱤ ᱰᱮ, ᱢᱟᱱᱮ ᱢᱤᱫᱴᱟᱝ ᱴᱮᱰᱤ ᱵᱟᱡᱟᱨ ᱠᱷᱚᱱ ᱠᱤᱨᱤᱧ ᱠᱟᱛᱮ ᱫᱟᱢ ᱧᱚᱜᱤᱡ, ᱢᱟᱱᱮ ᱫᱚ 500-600 ᱵᱟᱞᱟ ᱴᱮᱰᱤ ᱠᱤᱨᱤᱧ ᱠᱟᱛᱮ, ᱴᱮᱰᱤ ᱢᱟᱱᱮᱢ ᱵᱩᱡᱷᱟᱹᱣᱮᱫᱼᱟ ᱥᱮ? ᱩᱱᱠᱩ ᱠᱚᱸᱰᱷᱮ, ᱩᱱᱠᱩ ᱯᱩᱛᱲᱟᱹ ᱠᱤᱨᱤᱧ ᱠᱟᱛᱮ ᱡᱟᱦᱟᱸᱭ ᱠᱩᱲᱤ ᱜᱮ ᱡᱩᱫᱤᱢ ᱮᱢᱟ ᱠᱚᱣᱟ ᱟᱨ ᱡᱩᱫᱤᱢ ᱢᱮᱛᱟ ᱠᱚᱣᱟ ᱦᱮᱯᱤ ᱴᱮᱰᱤ ᱰᱮ, ᱛᱚᱵᱮ ᱫᱚ ᱟᱹᱰᱤ ᱨᱟᱹᱥᱠᱟᱹ ᱠᱚ ᱵᱩᱡᱷᱟᱹᱣᱟ, ᱯᱩᱨᱟᱹ ᱠᱚ ᱯᱚᱴᱟᱣ ᱩᱛᱟᱹᱨᱚᱜᱼᱟ᱾ ᱮᱭᱟ ᱜᱚᱲᱚᱢ ᱠᱚᱲᱟ, ᱴᱮᱰᱤ ᱠᱤᱨᱤᱧ ᱢᱟᱢ ᱢᱤᱛᱟᱹᱧ ᱠᱟᱱᱟ, ᱮᱭᱟ 500 600 ᱮᱢ ᱞᱟᱹᱭᱮᱫ ᱫᱚ, ᱟᱹᱰᱤ ᱜᱟᱱ ᱫᱟᱢ ᱫᱚ᱾ ᱩᱱᱟᱹᱜ ᱴᱟᱠᱟ ᱛᱮ ᱠᱤᱨᱤᱧ ᱠᱟᱛᱮ ᱤᱧ ᱟᱹᱜᱩᱭᱟ, ᱡᱩᱫᱤ ᱠᱩᱲᱤ ᱵᱟᱭ ᱯᱚᱴᱟᱜᱼᱟᱭ, ᱥᱟᱞᱟ ᱤᱧ ᱢᱟ ᱯᱩᱴᱨᱩ ᱵᱚᱦᱚᱜ ᱦᱚᱲ, ᱡᱩᱫᱤ ᱦᱟᱲᱟᱢ ᱫᱚᱥ ᱠᱟᱛᱮ ᱮ ᱪᱟᱯᱟᱫ ᱨᱩᱣᱟᱹᱲᱮᱭᱟᱭ, ᱯᱩᱨᱟᱹ ᱞᱚᱥ ᱩᱛᱟᱹᱨᱚᱜ ᱛᱤᱧᱟ᱾ ᱢᱤᱫᱴᱟᱝ ᱤᱧ ᱠᱟᱹᱢᱤᱭᱟ, ᱭᱟ ᱵᱩᱰᱷᱤ ᱜᱟᱹᱲᱤ ᱟᱥᱮᱱ ᱦᱤᱞᱳᱜ ᱢᱤᱫᱴᱟᱝ ᱜᱟᱹᱲᱤ ᱞᱮ ᱵᱮᱱᱟᱣ ᱞᱮᱫᱮᱭᱟ ᱵᱩᱥᱩᱵ ᱨᱤᱱᱤᱡ, ᱚᱱᱟ ᱛᱟᱱᱟᱜ ᱤᱫᱤ ᱦᱚᱴᱚ ᱠᱟᱛᱮ ᱤᱧ ᱦᱮᱯᱤ ᱴᱮᱰᱤ ᱰᱮᱧ ᱢᱮᱛᱟ ᱠᱚ ᱠᱷᱟᱱ ᱜᱟᱱᱚᱜᱼᱟ ᱥᱮᱭᱟ ᱵᱟᱝᱟ? ᱫᱷᱟᱹᱴ ᱥᱟᱲᱟ ᱯᱩᱴᱨᱩ ᱵᱚᱦᱚᱜ ᱜᱚᱲᱚᱢ ᱦᱟᱲᱟᱢ, ᱟᱢ ᱪᱷᱟᱲᱟ ᱫᱚ ᱠᱩᱲᱤ ᱫᱚ ᱵᱟᱢ ᱯᱚᱴᱟᱣ ᱫᱟᱲᱮᱭᱟᱠᱚᱣᱟ᱾ ᱭᱟ ᱵᱩᱰᱷᱤ ᱜᱟᱹᱲᱤ ᱤᱫᱤ ᱠᱟᱛᱮ ᱮᱢ ᱮᱢᱟ ᱠᱚᱣᱟ ᱦᱮᱯᱤ ᱴᱮᱰᱤ ᱰᱮ, ᱚᱱᱟ ᱦᱚᱸ ᱵᱩᱥᱩᱵ ᱨᱤᱱᱤᱡ ᱡᱟᱦᱟᱸᱭ ᱠᱚ ᱵᱮᱱᱟᱣ ᱠᱟᱠᱚᱣᱟ, ᱩᱱᱠᱩ ᱤᱫᱤ ᱠᱟᱛᱮ ᱮᱢ ᱮᱢᱟ ᱠᱚᱣᱟ ᱟᱨᱮᱢ ᱢᱮᱛᱟ ᱠᱚᱣᱟ ᱦᱮᱯᱤ ᱴᱮᱰᱤ ᱰᱮ, ᱚᱱᱠᱟ ᱛᱮ ᱪᱮᱫ ᱮ ᱠᱩᱥᱤᱜᱼᱟᱭ ᱠᱩᱲᱤ? ᱦᱮᱸ ᱥᱟᱲᱟ, ᱟᱫᱚ ᱵᱟᱹᱧ ᱞᱟᱹᱭ ᱫᱟᱲᱮᱭᱟᱢᱟ᱾ ᱟᱢ ᱫᱚ ᱜᱚᱲᱚᱢ ᱦᱟᱲᱟᱢ ᱟᱫᱚ ᱵᱟᱢ ᱫᱟᱲᱮᱭᱟᱜᱼᱟ᱾ ᱤᱧ ᱧᱮᱞᱤᱧ ᱢᱮ, ᱜᱟᱯᱟᱧ ᱪᱟᱞᱟᱜ ᱠᱟᱱᱟ, ᱜᱟᱯᱟ ᱦᱩᱭᱩᱜ ᱠᱟᱱᱟ ᱯᱨᱚᱢᱤᱥ ᱰᱮ, ᱟᱨ ᱟᱢ ᱱᱚᱛᱮ ᱠᱷᱚᱡ ᱠᱚᱭᱚᱜ ᱠᱟᱹᱧ ᱢᱮ ᱦᱟᱸᱜ, ᱚᱠᱟ ᱞᱮᱠᱟ ᱤᱧᱤᱡ ᱞᱚᱵᱷᱚᱨ ᱥᱟᱞᱟᱜ ᱤᱧ ᱯᱨᱚᱢᱤᱡᱮᱜᱼᱟ, ᱪᱮᱫ ᱠᱚᱞᱤᱧ ᱯᱨᱚᱢᱤᱡᱮᱜᱼᱟ, ᱜᱟᱯᱟ ᱦᱟᱸᱜ ᱧᱮᱞ ᱪᱮᱫᱚᱜ ᱢᱮ᱾ ᱤᱱᱟᱹ ᱯᱚᱨᱮ ᱦᱟᱸᱜ, ᱤᱱᱟᱹ ᱯᱚᱨᱮ ᱡᱟᱦᱟᱱᱟᱜ ᱰᱮ ᱦᱤᱡᱩᱜᱼᱟ, ᱤᱱ ᱦᱤᱞᱳᱜ ᱟᱢ ᱯᱟᱹᱨᱤ ᱴᱨᱟᱭ ᱦᱚᱪᱚ ᱢᱤᱭᱟᱹᱧ ᱦᱟᱸᱜ, ᱵᱩᱡᱷᱟᱹᱣ ᱠᱮᱜᱼᱟᱢ? ᱰᱟᱨᱞᱤᱝ, ᱛᱮᱦᱮᱧ ᱫᱚ ᱯᱨᱚᱢᱤᱥ ᱰᱮ ᱠᱟᱱᱟ᱾ ᱱᱚᱣᱟ ᱯᱨᱚᱢᱤᱥ ᱰᱮ ᱨᱮ ᱟᱞᱟᱝ ᱯᱨᱚᱢᱤᱥ ᱦᱩᱭ ᱟᱞᱟᱝᱟ, ᱟᱞᱟᱝᱟᱜ ᱫᱩᱞᱟᱹᱲ ᱥᱟᱹᱜᱟᱹᱭ ᱪᱤᱠᱟᱹᱛᱮ ᱜᱩᱡᱩᱜ ᱫᱷᱟᱹᱵᱤᱡ ᱱᱚᱝᱠᱟ ᱜᱮ ᱡᱤᱭᱟᱹᱲ ᱛᱟᱦᱮᱸ ᱠᱚᱜ ᱛᱟᱞᱟᱝ ᱢᱟ᱾ ᱵᱷᱟᱜ, ᱦᱟᱱᱟ ᱱᱟᱣᱟ ᱠᱟᱛᱷᱟ ᱟᱞᱚᱢ ᱞᱟᱹᱭᱟ᱾ ᱜᱩᱡᱩᱜ ᱫᱷᱟᱹᱵᱤᱡ ᱟᱞᱟᱝᱟᱜ ᱫᱩᱞᱟᱹᱲ ᱥᱟᱹᱜᱟᱹᱭ ᱡᱤᱭᱟᱹᱲ ᱛᱟᱦᱮᱸ ᱠᱚᱜ ᱛᱟᱞᱟᱝ ᱢᱟ᱾ ᱟᱢ ᱱᱚᱣᱟ ᱯᱨᱚᱢᱤᱥ ᱮᱢ ᱢᱤᱛᱟᱹᱧ ᱠᱟᱱᱟ ᱵᱟ? ᱟᱢ ᱢᱟᱲᱟᱝ ᱯᱨᱚᱢᱤᱥ ᱢᱮ, ᱟᱢ ᱦᱟᱺᱰᱤ ᱧᱩ, ᱯᱟᱹᱨᱣᱟᱹ ᱧᱩ, ᱜᱩᱴᱠᱟᱹ ᱡᱚᱢ, ᱥᱤᱜᱟᱨᱮᱴ ᱧᱩ ᱛᱤᱥᱮᱢ ᱵᱟᱹᱜᱤᱭᱟ? ᱚᱱᱟ ᱢᱟᱲᱟᱝ ᱯᱨᱚᱢᱤᱥ ᱢᱮ, ᱟᱨ ᱵᱟᱝᱠᱷᱟᱱ ᱫᱚ ᱮᱴᱟᱜ ᱠᱚᱲᱟ ᱨᱤᱧ ᱡᱟᱶᱟᱭᱚᱜᱼᱟ᱾ ᱪᱮᱞᱮᱭᱟ ᱜᱚᱲᱚᱢ ᱠᱚᱲᱟ, ᱪᱮᱫ ᱮᱢ ᱞᱟᱹᱭᱮᱫ ᱛᱟᱦᱮᱸᱜᱼᱟ? ᱩᱞᱴᱟᱹ ᱟᱢ ᱠᱚ ᱯᱨᱚᱢᱤᱥ ᱦᱚᱪᱚ ᱠᱮᱫ ᱢᱮᱭᱟ ᱥᱮ ᱦᱟᱺᱰᱤ ᱧᱩ ᱯᱟᱹᱨᱣᱟᱹ ᱧᱩ ᱵᱟᱹᱜᱤ ᱵᱟᱠᱷᱨᱟ? ᱟᱢ ᱫᱚᱭᱟ ᱜᱚᱲᱚᱢ ᱠᱚᱲᱟ ᱵᱟᱢ ᱫᱟᱲᱮᱭᱟᱜᱼᱟ᱾ ᱜᱟᱯᱟ ᱧᱮᱞᱤᱧ ᱢᱮ, ᱜᱟᱯᱟ ᱦᱚᱜᱽ ᱰᱮ, ᱚᱠᱟ ᱞᱮᱠᱟ ᱠᱩᱲᱤᱧ ᱦᱚᱜᱮᱫ ᱠᱚᱣᱟ, ᱤᱧ ᱴᱷᱮᱱ ᱠᱷᱚᱱ ᱧᱮᱞ ᱪᱮᱫᱚᱜ ᱢᱮ᱾ ᱭᱟ, ᱟᱯᱮ ᱯᱮ ᱫᱩᱞᱟᱹᱲ ᱞᱮᱜᱼᱟ, ᱱᱟᱦᱟᱜ ᱡᱩᱜᱽ ᱫᱩᱞᱟᱹᱲ ᱫᱚ ᱴᱷᱮᱯ ᱠᱮᱫ ᱞᱮᱠᱟ᱾ ᱥᱮᱫᱟᱭ ᱟᱞᱮ ᱞᱮ ᱫᱩᱞᱟᱹᱲ ᱞᱮᱜᱼᱟ, ᱥᱟᱫᱚᱢ ᱯᱷᱟᱸᱫᱟ ᱠᱮᱫ ᱞᱮᱠᱟ, ᱵᱩᱡᱷᱟᱹᱣ ᱠᱮᱜᱼᱟᱢ? ᱥᱟᱲᱟ, ᱛᱮᱦᱮᱧ ᱦᱚᱜᱽ ᱰᱮ ᱠᱟᱱᱟ᱾ ᱛᱮᱦᱮᱧ ᱫᱚ ᱡᱟᱦᱟᱸ ᱞᱮᱠᱟ ᱨᱮᱜᱮ ᱢᱤᱫᱴᱟᱝ ᱜᱟᱱ ᱠᱩᱲᱤ ᱦᱚᱠ ᱛᱮ ᱦᱩᱭᱟᱹᱧᱟ, ᱢᱟᱱᱮ ᱫᱚ ᱦᱟᱹᱲᱩᱵ ᱛᱮ ᱦᱩᱭᱟᱹᱧᱟ᱾ ᱥᱟᱲᱟ, ᱱᱟᱦᱟᱜ ᱡᱩᱜᱽ ᱨᱤᱱ ᱠᱩᱲᱤ ᱢᱟ ᱟᱯᱱᱟᱨ ᱞᱮᱠᱟᱱ ᱠᱚ ᱢᱟ ᱵᱟᱝ ᱠᱚ ᱠᱩᱥᱤᱭᱟᱠᱚ ᱠᱟᱱᱟ᱾ ᱛᱮᱦᱮᱧ ᱫᱚ ᱪᱤᱠᱟᱹᱛᱤᱧ ᱦᱟᱹᱲᱩᱵ ᱠᱚᱣᱟ ᱠᱩᱲᱤ, ᱢᱤᱫᱴᱟᱝ ᱯᱞᱟᱱ ᱦᱩᱭᱟᱹᱧᱟ᱾ ᱥᱟᱲᱟ, ᱛᱮᱦᱮᱧ ᱫᱚ ᱤᱧ ᱵᱚᱭᱚᱥ ᱠᱚ ᱤᱧ ᱦᱟᱹᱲᱩᱵ ᱠᱚᱣᱟ᱾ ᱥᱟᱲᱟ, ᱨᱟᱺᱰᱤ ᱪᱷᱟᱹᱰᱩᱭ ᱡᱟᱦᱟᱸᱭ ᱜᱤᱧ ᱧᱟᱢ ᱠᱚᱣᱟ, ᱩᱱᱠᱩ ᱜᱤᱧ ᱦᱟᱹᱲᱩᱵ ᱠᱚᱣᱟ᱾ ᱢᱮᱱᱠᱷᱟᱱ ᱱᱩᱠᱩ ᱥᱟᱲᱟ ᱪᱷᱤᱱ ᱪᱷᱚᱛᱚᱨ ᱠᱩᱲᱤ, ᱪᱚᱨᱚᱠ ᱪᱚᱨᱚᱠ ᱠᱩᱲᱤ ᱫᱚ ᱵᱟᱠᱚ ᱦᱟᱹᱲᱩᱵ ᱦᱚᱪᱚᱣᱟᱜᱼᱟ᱾ ᱛᱮᱦᱮᱧ ᱫᱚ ᱢᱤᱫᱴᱟᱝ ᱵᱩᱰᱷᱤ ᱵᱩᱰᱷᱤ ᱨᱮᱦᱚᱸᱧ ᱦᱟᱹᱲᱩᱵ ᱮᱭᱟ᱾ ᱦᱟᱯᱮ, ᱦᱟᱹᱱᱤ ᱢᱤᱫᱴᱟᱝ ᱮ ᱦᱤᱡᱩᱜ ᱠᱟᱱᱟᱭ, ᱩᱱᱤ ᱴᱷᱮᱱ ᱜᱤᱧ ᱥᱮᱱ ᱞᱮᱱ ᱜᱮ᱾ ᱠᱟᱹᱴᱤᱡ ᱵᱤᱱ ᱟᱸᱡᱚᱢ ᱧᱚᱜᱟ, ᱛᱮᱦᱮᱧ ᱫᱚ ᱦᱚᱜᱽ ᱰᱮ ᱠᱟᱱᱟ, ᱟᱨ ᱱᱚᱣᱟ ᱦᱚᱜᱽ ᱰᱮ ᱨᱮᱫᱚ ᱡᱟᱦᱟᱸᱭ ᱠᱚᱠᱚ ᱠᱩᱥᱤᱭᱟᱠᱚᱣᱟ, ᱩᱱᱠᱩ ᱫᱚᱠᱚ ᱦᱟᱹᱲᱩᱵ ᱧᱚᱜ ᱠᱚᱣᱟ᱾ ᱚᱱᱟᱛᱮ ᱤᱧ ᱟᱢᱤᱧ ᱠᱩᱥᱤᱭᱟᱢ ᱠᱟᱱᱟ, ᱠᱟᱹᱴᱤᱡ ᱛᱟᱞᱟᱝ ᱦᱟᱹᱲᱩᱵ ᱦᱚᱪᱚᱣᱟᱹᱧ ᱢᱮᱥᱮ᱾ ᱦᱟᱹᱲᱩᱵ ᱢᱟᱧ ᱦᱟᱹᱲᱩᱵ ᱦᱚᱪᱚᱣᱟᱢ ᱜᱮᱭᱟ, ᱢᱮᱱᱠᱷᱟᱱ ᱚᱱᱟ ᱜᱟᱰᱟ ᱫᱷᱟᱨᱮ ᱥᱮᱱ ᱴᱟᱺᱰᱤ ᱡᱚᱝᱤᱧ ᱥᱮᱱ ᱞᱮᱱᱟ, ᱤᱡ ᱦᱚᱸ ᱟᱹᱣᱨᱤᱧ ᱟᱹᱨᱩᱵᱚᱜᱼᱟ᱾ ᱟᱫᱚ ᱤᱡ ᱡᱮᱴᱮ ᱛᱮᱜᱮᱢ ᱦᱟᱹᱲᱩᱵ ᱤᱧ ᱠᱷᱟᱱ ᱫᱚ ᱢᱟ ᱦᱟᱹᱲᱩᱵ ᱤᱧ ᱢᱮ᱾ ᱦᱮᱸ, ᱤᱡ ᱡᱮᱴᱮ ᱛᱮ? ᱵᱟᱝᱟ, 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 ᱵᱟᱹᱧ ᱦᱟᱹᱲᱩᱵ ᱵᱮᱱᱟ᱾ ᱫᱩ, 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 ᱥᱮᱱᱚᱜ ᱵᱤᱱ ᱚᱲᱟᱜ ᱛᱮ ᱞᱚᱜᱚᱱ, ᱤᱡ ᱠᱚ ᱟᱹᱨᱩᱵᱚᱜ ᱵᱤᱱ᱾ ᱵᱟᱝᱟ, ᱵᱟᱝᱟ, ᱫᱚᱨᱠᱟᱨ ᱵᱟᱝᱟ ᱦᱚᱜᱽ ᱰᱮ ᱨᱮ ᱦᱟᱹᱲᱩᱵ᱾ ᱪᱮᱞᱮᱭᱟ ᱜᱚᱲᱚᱢ ᱦᱟᱲᱟᱢ, ᱟᱹᱰᱤ ᱡᱳᱨ ᱦᱟᱹᱲᱩᱵ ᱥᱟᱱᱟᱭᱮᱫ ᱢᱮᱭᱟ ᱵᱟ? ᱢᱟ ᱦᱟᱹᱲᱩᱵ ᱡᱚᱝᱟᱜ ᱢᱮ, ᱛᱤᱱᱟᱹᱜ ᱮᱢ ᱦᱟᱹᱲᱩᱵᱮᱫ ᱠᱚᱣᱟ? ᱛᱮᱦᱮᱧ ᱫᱚ ᱜᱚᱲᱚᱢ ᱦᱟᱲᱟᱢ ᱟᱫᱚ ᱵᱟᱢ ᱫᱟᱲᱮᱭᱟᱜᱼᱟ᱾ ᱜᱟᱯᱟ ᱠᱤᱥ ᱰᱮ, ᱵᱷᱟᱹᱜᱤ ᱧᱚᱜ ᱰᱮ ᱠᱟᱱᱟ᱾ ᱜᱟᱯᱟ ᱠᱤᱥ ᱰᱮ ᱨᱮ ᱚᱠᱚᱭᱮᱢ ᱠᱤᱥ ᱫᱟᱲᱮᱭᱟᱠᱚ ᱠᱟᱱᱟ, ᱠᱟᱹᱴᱤᱡ ᱤᱧ ᱧᱮᱞ ᱧᱚᱜ ᱢᱮᱭᱟ᱾ ᱮ ᱜᱚᱲᱚᱢ ᱦᱟᱲᱟᱢ, ᱛᱮᱦᱮᱧ ᱫᱚᱭᱟ ᱠᱤᱥ ᱰᱮ ᱠᱟᱱᱟ, ᱫᱩ ᱥᱮᱱᱚᱜ ᱢᱮ, ᱢᱤᱫᱴᱟᱝ ᱠᱩᱲᱤᱧ ᱫᱮᱠᱷᱟᱣᱟᱢᱟ, ᱚᱸᱰᱮ ᱥᱮᱱᱚᱜ ᱛᱮ ᱯᱟᱹᱪᱷᱞᱟᱹ ᱥᱮᱱ ᱠᱷᱚᱡ ᱪᱟᱞᱟᱜ ᱛᱮ ᱰᱟᱭᱨᱮᱠᱴ ᱠᱤᱥ ᱟᱭ ᱛᱮ ᱩᱴᱷᱟᱹᱣ ᱦᱤᱡᱩᱜ ᱢᱮ᱾ ᱥᱟᱢᱱᱟ ᱥᱮᱱ ᱠᱷᱚᱡ ᱪᱟᱞᱟᱜ ᱛᱮ ᱢᱟᱭ ᱢᱟᱱᱟ ᱢᱮᱭᱟ, ᱚᱱᱟᱛᱤᱧ ᱢᱮᱛᱟᱢ ᱠᱟᱱᱟ ᱯᱟᱹᱪᱷᱞᱟᱹ ᱥᱮᱱ ᱠᱷᱚᱡ ᱪᱟᱞᱟᱜ ᱛᱮ ᱠᱤᱥ ᱟᱭ ᱢᱮ, ᱵᱩᱡᱷᱟᱹᱣ ᱠᱮᱜᱼᱟᱢ? ᱮᱸᱰᱮ ᱮᱱᱟᱢ ᱠᱤᱥ ᱫᱟᱲᱮᱭᱟᱠᱚᱣᱟ, ᱟᱨ ᱵᱟᱝᱠᱷᱟᱱ ᱫᱚ ᱵᱟᱠᱚ ᱠᱤᱥ ᱦᱚᱪᱚᱣᱟᱢᱟ᱾ ᱚᱱᱟ ᱡᱷᱩᱲ ᱫᱟᱱᱟᱝ ᱥᱮᱱᱚᱜ ᱢᱮ, ᱚᱸᱰᱮ ᱢᱤᱫᱴᱟᱝ ᱠᱩᱲᱤ ᱫᱩᱲᱩᱵ ᱟᱠᱟᱱᱟᱭ, ᱚᱸᱰᱮ ᱪᱟᱞᱟᱜ ᱛᱮ ᱯᱟᱹᱪᱷᱞᱟᱹ ᱥᱮᱱ ᱠᱷᱚᱱ ᱠᱤᱥ ᱟᱭ ᱢᱮ᱾ ᱫᱩ ᱥᱮᱱᱚᱜ ᱢᱮ ᱞᱚᱜᱚᱱ᱾ ᱰᱟᱨᱞᱤᱝ, ᱪᱮᱫᱟᱜ ᱟᱫᱚ ᱩᱱᱟᱹᱜ ᱥᱟᱺᱜᱤᱧ ᱨᱮᱫᱚᱢ ᱫᱩᱲᱩᱵ ᱮᱱᱟ? ᱱᱚᱛᱮ ᱥᱩᱨ ᱧᱚᱜ ᱦᱤᱡᱩᱜ ᱢᱮᱥᱮ, ᱤᱧ ᱥᱮᱫ ᱱᱟᱥᱮᱱᱟᱜ ᱥᱟᱢᱟᱝ ᱧᱚᱜ ᱢᱮᱥᱮ᱾ ᱛᱮᱦᱮᱧ ᱫᱚ ᱰᱟᱨᱞᱤᱝ, ᱟᱢ ᱵᱟᱠᱷᱨᱟ ᱛᱮ ᱤᱧ ᱱᱚᱸᱰᱮᱧ ᱦᱮᱡ ᱟᱠᱟᱱᱟ᱾ ᱛᱮᱦᱮᱧ ᱪᱮᱫ ᱰᱮ ᱠᱟᱱᱟᱢ ᱵᱟᱰᱟᱭᱟ? ᱛᱮᱦᱮᱧ ᱫᱚ ᱠᱤᱥ ᱰᱮ ᱠᱟᱱᱟ᱾ ᱱᱚᱣᱟ ᱠᱤᱥ ᱰᱮ ᱨᱮᱫᱚ ᱡᱟᱦᱟᱸᱭ ᱠᱚᱠᱚ ᱫᱩᱞᱟᱹᱲᱮᱜᱼᱟ, ᱩᱱᱠᱩ ᱫᱚᱠᱚ ᱪᱚᱯᱚᱡᱚᱜᱼᱟ᱾ ᱤᱧ ᱟᱢᱤᱧ ᱪᱚᱜ ᱟᱢᱟ, ᱟᱢ ᱤᱧᱮᱢ ᱪᱚᱜ ᱟᱹᱧᱟ᱾ ᱟᱢ ᱠᱷᱟᱹᱛᱤᱨ ᱛᱮ ᱰᱟᱨᱞᱤᱝ, ᱤᱧ ᱫᱚ ᱟᱹᱰᱤ ᱥᱟᱺᱜᱤᱧ ᱠᱷᱚᱱᱤᱧ ᱦᱮᱡ ᱟᱠᱟᱱᱟ᱾ ᱤᱧ ᱥᱮᱫ ᱥᱟᱢᱟᱝ ᱧᱚᱜ ᱢᱮᱥᱮ, ᱢᱤᱫ ᱫᱷᱟᱣ ᱪᱚᱜ ᱦᱚᱪᱚᱣᱟᱹᱧ ᱢᱮᱥᱮ ᱰᱟᱨᱞᱤᱝ᱾ ᱵᱷᱟᱜ, ᱤᱧ ᱫᱚ ᱞᱟᱡᱟᱣ ᱜᱤᱧ ᱵᱩᱡᱷᱟᱹᱣᱮᱜᱼᱟ᱾ ᱟᱢ ᱫᱚ ᱛᱤᱱᱟᱹᱜ ᱡᱳᱨ ᱪᱚᱝ ᱮᱢ ᱪᱚᱜ ᱟᱹᱧᱟ ᱦᱟᱸᱜ, ᱛᱤᱱᱟᱹᱜ ᱫᱤᱱ ᱠᱷᱚᱡ ᱪᱚᱝ ᱵᱟᱢ ᱪᱚᱜ ᱠᱟᱜ ᱠᱚᱣᱟ᱾ ᱛᱮᱦᱮᱧ ᱫᱚ ᱨᱮᱸᱜᱮᱡ ᱛᱮ ᱢᱮᱱᱟᱢᱟ, ᱛᱤᱱᱟᱹᱜ ᱜᱷᱟᱹᱲᱤᱡ ᱪᱚᱝ ᱮᱢ ᱪᱚᱜ ᱟᱹᱧᱟ ᱦᱟᱸᱜ, ᱤᱧ ᱫᱚ ᱞᱟᱡᱟᱣ ᱜᱤᱧ ᱵᱩᱡᱷᱟᱹᱣᱮᱜᱼᱟ᱾ ᱰᱟᱨᱞᱤᱝ, ᱤᱧ ᱟᱢ ᱱᱩᱱᱟᱹᱜ ᱤᱧ ᱥᱤᱵᱤᱞᱟᱢᱟ, ᱱᱩᱱᱟᱹᱜ ᱤᱧ ᱥᱤᱵᱤᱞᱟᱢᱟ, ᱱᱩᱱᱟᱹᱜ ᱤᱧ ᱥᱤᱵᱤᱞᱟᱢᱟ, ᱡᱩᱫᱤ ᱞᱟᱹᱠᱛᱤ ᱯᱟᱲᱟᱜᱼᱟ ᱥᱮ, ᱟᱢᱟᱜ ᱤᱡ ᱦᱚᱸ ᱤᱡ ᱵᱩᱞᱩᱝ ᱢᱟᱹᱨᱤᱪ ᱥᱤᱯᱤ ᱠᱟᱛᱮ ᱞᱟᱫ ᱠᱟᱛᱮ ᱤᱧ ᱡᱚᱢ ᱜᱚᱫ ᱠᱟᱜᱼᱟ᱾ ᱱᱟᱦᱟᱜ ᱡᱩᱜᱽ ᱠᱩᱲᱤ ᱢᱟ ᱚᱱᱮ ᱚᱱᱠᱟ ᱢᱮᱱ ᱥᱚᱝ ᱛᱚᱨᱟ ᱯᱮ ᱞᱟᱡᱟᱣ ᱜᱚᱫᱚᱜᱼᱟ᱾ ᱪᱚᱜ ᱠᱟᱛᱷᱟᱧ ᱢᱮᱛᱟᱢ ᱠᱟᱱ ᱠᱷᱟᱱ ᱟᱹᱰᱤ ᱡᱳᱨᱮᱢ ᱞᱟᱡᱟᱣ ᱜᱚᱫᱚᱜ ᱠᱟᱱᱟ᱾ ᱦᱟᱯᱮ ᱛᱚᱵᱮ, ᱤᱧ ᱜᱮ ᱟᱢ ᱥᱩᱨᱤᱧ ᱪᱟᱞᱟᱜ ᱛᱮ ᱟᱢᱤᱧ ᱪᱚᱜ ᱟᱢ ᱠᱟᱱᱟ᱾ ᱦᱟᱭ ᱦᱟᱭ, ᱦᱟᱭ ᱦᱟᱭ, ᱪᱮᱫᱟᱜ ᱩᱱ ᱞᱚᱜᱚᱱ ᱫᱚᱢ ᱟᱲᱟᱜ ᱠᱤᱫᱤᱧᱟ? ᱟᱨ ᱠᱟᱹᱴᱤᱡ ᱜᱷᱟᱹᱲᱤᱡ ᱧᱚᱜ ᱪᱚᱜ ᱟᱹᱧ ᱢᱮᱥᱮ᱾ ᱫᱷᱟᱹᱴ ᱥᱟᱲᱟ, ᱪᱤᱱᱤ ᱵᱷᱟᱹᱵᱤ ᱠᱟᱛᱮ ᱵᱩᱞᱩᱝ ᱤᱧ ᱪᱟᱴᱚᱜ ᱟᱱᱟ ᱵᱟ? ᱭᱟ, ᱤᱧ ᱫᱚ ᱠᱩᱲᱤ ᱵᱷᱟᱹᱵᱤ ᱠᱟᱛᱮ ᱱᱮᱜᱼᱮ ᱱᱩᱭ ᱦᱤᱸᱡᱽᱱᱟᱹᱧ ᱪᱚᱜ ᱠᱟᱣᱫᱮᱭᱟ᱾ ᱫᱷᱟᱹᱴ ᱥᱟᱲᱟ, ᱠᱚᱨᱚᱢ ᱠᱚᱯᱟᱲ ᱜᱮ ᱠᱷᱟᱨᱟᱯ ᱛᱤᱧᱟ᱾ ᱱᱚᱣᱟ ᱠᱚ ᱥᱟᱲᱟ ᱫᱚ ᱡᱷᱚᱛᱚ ᱩᱱᱤ ᱜᱚᱲᱚᱢ ᱠᱚᱲᱟ ᱠᱷᱟᱹᱛᱤᱨ ᱦᱩᱭ ᱟᱠᱟᱱᱟ᱾ ᱜᱟᱯᱟ ᱵᱷᱟᱞᱮᱱᱴᱟᱭᱤᱱᱥ ᱰᱮ, ᱜᱟᱯᱟ ᱵᱷᱟᱞᱮᱱᱴᱟᱭᱤᱱᱥ ᱰᱮ ᱨᱮ ᱟᱡ ᱦᱚᱸᱧ ᱚᱱᱠᱟ ᱜᱤᱧ ᱦᱚᱭᱨᱟᱱᱮᱭᱟ ᱦᱟᱸᱜ᱾ ᱦᱟᱭ ᱦᱟᱭ, ᱫᱮᱥᱮ ᱤᱧ ᱢᱤᱫ ᱫᱷᱟᱣ ᱪᱚᱜ ᱦᱚᱪᱚᱭᱟᱹᱧ ᱢᱮ᱾ ᱵᱟᱝᱟ, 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 ᱵᱟᱝᱟ᱾ ᱵᱟᱝ ᱜᱟᱱᱚᱜ ᱜᱮᱭᱟ, ᱦᱟᱯᱮ ᱱᱚᱰᱮ ᱠᱷᱚᱱ ᱫᱩᱧ ᱧᱤᱨ ᱞᱮᱱ ᱜᱮ᱾ ᱰᱟᱨᱞᱤᱝ, ᱛᱮᱦᱮᱧ ᱫᱚ ᱵᱷᱟᱞᱮᱱᱴᱟᱭᱤᱱᱥ ᱰᱮ ᱠᱟᱱᱟ᱾ ᱱᱚᱣᱟ ᱵᱷᱟᱞᱮᱱᱴᱟᱭᱤᱱᱥ ᱰᱮ ᱫᱚ ᱫᱩᱞᱟᱹᱲᱤᱭᱟᱹ ᱠᱚ ᱵᱟᱠᱷᱨᱟ, ᱡᱟᱦᱟᱸᱭ ᱫᱩᱞᱟᱹᱲᱤᱭᱟᱹ ᱠᱚ ᱢᱮᱱᱟᱜ ᱠᱚᱣᱟ, ᱩᱱᱠᱩ ᱠᱚ ᱧᱮᱯᱮᱞᱟ, ᱩᱱᱠᱩ ᱠᱚ ᱨᱚᱯᱚᱲᱟ ᱟᱨ ᱥᱟᱨᱟ ᱫᱤᱱ ᱡᱟᱠ ᱛᱮᱦᱮᱧ ᱫᱚᱠᱚ ᱫᱩᱞᱟᱹᱲᱟ᱾ ᱚᱱᱟ ᱠᱷᱟᱹᱛᱤᱨ ᱤᱧ ᱦᱚᱸ ᱛᱮᱦᱮᱧ ᱫᱚ ᱥᱚᱡᱽ ᱥᱟᱯᱲᱟᱣ ᱠᱟᱛᱮ ᱤᱧ ᱦᱮᱡ ᱟᱠᱟᱱᱟ᱾ ᱟᱢ ᱥᱟᱞᱟᱜ ᱫᱤᱱ ᱥᱟᱨᱟ ᱛᱮᱦᱮᱧ ᱫᱚᱞᱟᱝ ᱫᱩᱞᱟᱹᱲᱟ᱾ ᱦᱳᱭ ᱛᱚᱵᱮ, ᱪᱚᱞᱚ ᱚᱱᱟ ᱡᱷᱩᱲ ᱫᱟᱬᱟᱱ ᱥᱮᱱ ᱜᱮᱞᱟᱝ ᱥᱮᱱ ᱞᱮᱱ ᱜᱮ᱾ ᱮ ᱜᱚᱲᱚᱢ ᱠᱚᱲᱟ, ᱜᱚᱲᱚᱢ ᱠᱚᱲᱟᱭᱟ, ᱭᱟ ᱱᱚᱰᱮ ᱫᱚᱢ ᱪᱤᱠᱟᱹᱭᱮᱜᱼᱟ? ᱚᱲᱟᱜ ᱨᱮ ᱟᱢ ᱵᱟᱹᱦᱩᱭ ᱯᱟᱱᱛᱮᱭᱮᱫ ᱢᱮᱭᱟᱭ᱾ ᱦᱤᱡᱩᱜ ᱡᱚᱠᱷᱟᱡ ᱮ ᱢᱮᱛᱟᱫᱤᱧᱟᱭ, ᱜᱚᱲᱚᱢ ᱠᱚᱲᱟ ᱡᱩᱫᱤ ᱚᱱᱛᱮ ᱨᱮᱢ ᱧᱟᱢᱮᱭᱟ, ᱚᱲᱟᱜ ᱛᱮ ᱵᱷᱮᱡᱟ ᱜᱚᱫ ᱠᱟᱭ ᱢᱮ᱾ ᱰᱟᱨᱞᱤᱝ, ᱩᱱᱤ ᱦᱟᱲᱟᱢ ᱪᱮᱫ ᱮ ᱞᱟᱹᱭᱮᱜᱼᱟ, ᱚᱱᱟ ᱫᱚ ᱪᱮᱫ ᱥᱟᱹᱨᱤ ᱠᱟᱛᱷᱟ? ᱟᱢ ᱫᱚᱢ ᱵᱟᱯᱞᱟ ᱟᱠᱟᱱᱟ, ᱟᱢ ᱫᱚ ᱚᱲᱟᱜ ᱨᱮ ᱵᱟᱹᱦᱩ ᱦᱮᱱᱟᱭ ᱛᱟᱢᱟ᱾ ᱪᱷᱤ ᱰᱟᱨᱞᱤᱝ, ᱪᱷᱤ, ᱟᱢ ᱫᱚ ᱱᱩᱱ ᱢᱟᱨᱟᱝ ᱮᱲᱮ ᱠᱟᱛᱷᱟ ᱪᱤᱠᱟᱹᱛᱮᱢ ᱢᱮᱱ ᱫᱟᱲᱮᱭᱟᱫᱤᱧᱟ? ᱟᱢ ᱧᱮᱞᱛᱮ ᱱᱤᱛᱚᱜ ᱦᱤᱨᱠᱟᱹ ᱜᱤᱧ ᱵᱩᱡᱷᱟᱹᱣᱮᱜᱼᱟ᱾ ᱰᱟᱨᱞᱤᱝ, ᱩᱱᱤ ᱦᱟᱲᱟᱢᱟᱜ ᱠᱟᱛᱷᱟ ᱫᱚ ᱟᱞᱚᱢ ᱯᱟᱹᱛᱭᱟᱹᱜᱼᱟ᱾ ᱩᱱᱤ ᱫᱚ ᱮᱲᱮ ᱠᱟᱛᱷᱟᱭ ᱞᱟᱹᱭᱮᱜᱼᱟᱭ᱾ ᱤᱧ ᱫᱚ ᱟᱢᱜᱤᱧ ᱥᱤᱵᱤᱞᱟᱢ ᱠᱟᱱᱟ, ᱟᱢᱜᱤᱧ ᱫᱩᱞᱟᱹᱲᱮᱫ ᱢᱮᱭᱟ᱾ ᱤᱧ ᱫᱚ ᱚᱲᱟᱜ ᱠᱚᱨᱮ ᱪᱤᱞᱤ ᱵᱟᱹᱦᱩ ᱦᱚᱸ ᱵᱟᱹᱱᱩᱜ ᱠᱚ ᱛᱤᱧᱟ᱾ ᱥᱟᱹᱨᱤ ᱠᱟᱛᱷᱟᱧ ᱞᱟᱹᱭᱮᱜᱼᱟ᱾ ᱟᱹᱰᱤ ᱥᱟᱹᱨᱤ ᱠᱟᱛᱷᱟᱢ ᱢᱮᱱ ᱫᱟᱲᱮᱭᱟᱜ ᱠᱟᱱᱟ᱾ ᱩᱱᱤ ᱦᱟᱲᱟᱢ ᱦᱚᱲ, ᱵᱟᱵᱟ ᱞᱮᱠᱟᱱ ᱦᱚᱲ ᱮᱲᱮ ᱠᱟᱛᱷᱟᱭ ᱞᱟᱹᱭᱟᱭ ᱟᱢ ᱧᱩᱛᱩᱢ ᱛᱮ? ᱟᱢ ᱱᱤᱦᱟᱹᱛᱤ ᱟᱢᱤᱡ ᱵᱟᱹᱦᱩ ᱚᱲᱟᱜ ᱨᱮ ᱦᱮᱱᱟᱭᱟ, ᱟᱢᱮᱢ ᱵᱟᱯᱞᱟ ᱟᱠᱟᱱᱟ, ᱤᱧᱮᱢ ᱮᱲᱮᱧ ᱠᱟᱱᱟ᱾ ᱛᱮᱦᱮᱧ ᱠᱷᱚᱡ ᱛᱤᱥ ᱨᱮᱦᱚᱸ ᱤᱧ ᱥᱟᱞᱟᱜ ᱟᱞᱚᱢ ᱧᱮᱯᱮᱞᱟ, ᱟᱞᱚᱢ ᱨᱚᱯᱚᱲᱟ᱾ ᱤᱧ ᱫᱩᱧ ᱪᱟᱞᱟᱜ ᱠᱟᱱᱟ᱾ I hate you. ᱪᱮᱞᱮᱭᱟ ᱜᱚᱲᱚᱢ ᱠᱚᱲᱟ, ᱤᱧᱮᱢ ᱮᱲᱮ ᱞᱤᱫᱤᱧᱟ, ᱟᱢ ᱦᱚᱧ ᱮᱲᱮ ᱨᱩᱣᱟᱹᱲ ᱠᱮᱫ ᱢᱮᱭᱟ᱾ ᱦᱤᱥᱟᱹᱵ ᱯᱩᱨᱟᱹᱯᱩᱨᱤ ᱵᱚᱨᱟᱵᱚᱨ᱾ ᱵᱚᱨᱟᱵᱚᱨᱮᱢ ᱦᱤᱥᱟᱹᱵᱮᱜᱼᱟ᱾ ᱮᱢᱟᱢ ᱠᱟᱱᱟᱞᱟᱝ ᱯᱩᱴᱨᱩ ᱦᱟᱲᱟᱢ᱾ ᱥᱟᱲᱟ, ᱛᱮᱦᱮᱧ ᱞᱮᱠᱟᱱ ᱵᱷᱟᱞᱮᱱᱴᱟᱭᱤᱱᱥ ᱰᱮ ᱨᱮ ᱟᱢ ᱯᱩᱨᱟᱹ ᱵᱨᱮᱠᱚᱯ ᱰᱮᱢ ᱥᱟᱡᱟᱣ ᱠᱮᱫ ᱛᱤᱧᱟ ᱵᱟ? ᱟᱢ ᱫᱚ, ᱟᱢ ᱢᱚᱰᱚᱨ ᱠᱟᱛᱮ ᱛᱮᱦᱮᱧ ᱫᱚ ᱢᱚᱰᱚᱨ ᱰᱮᱧ ᱢᱟᱱᱟᱣᱟ, ᱵᱩᱡᱷᱟᱹᱣ ᱠᱮᱜᱼᱟᱢ? ᱦᱟᱯᱤᱧ ᱫᱟᱹᱲᱟᱱ ᱜᱮ, ᱟᱨ ᱵᱟᱝᱠᱷᱟᱱ ᱫᱚ ᱱᱩᱭ ᱥᱟᱲᱟ ᱜᱚᱲᱚᱢ ᱠᱚᱲᱟ ᱛᱮᱦᱮᱧ ᱯᱩᱨᱟᱹᱯᱩᱨᱤ ᱢᱚᱰᱚᱨ ᱩᱛᱟᱹᱨᱤᱧᱟᱭ᱾